ᱢᱤᱫᱴᱤᱡ ᱯᱮᱲᱟ ᱠᱩᱲᱤ ᱟᱭ ᱞᱟᱵᱷ ᱭᱩ ᱢᱮᱛᱟᱭ ᱵᱮᱱᱟ, ᱩᱱᱤ ᱟᱹᱵᱤᱱ ᱵᱤᱱ ᱪᱤᱭᱟᱹ ᱵᱟᱲᱟ ᱟᱠᱟᱫ ᱠᱚᱣᱟ᱾ ᱟᱫᱚ ᱟᱹᱞᱤᱧᱟᱜ ᱧᱩᱛᱩᱢ ᱫᱚ ᱱᱟᱦᱟᱜ ᱢᱤᱥᱴᱟᱨ ᱫᱮᱵ ᱫᱮᱵᱨᱟᱡᱽ᱾ ᱟᱨ ᱚᱠᱟ ᱠᱷᱚᱱᱟᱜ ᱵᱤᱱ ᱦᱮᱡ ᱟᱠᱟᱱᱟ? ᱪᱩᱱᱰᱟᱹ ᱠᱷᱚᱱ ᱞᱤᱧ ᱦᱮᱡ ᱟᱠᱟᱱᱟ᱾ ᱥᱟᱱᱟᱢ ᱠᱚ ᱡᱚᱦᱟᱨ, ᱵᱷᱚᱸᱡᱽ ᱮᱠᱥᱤ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱨᱚᱵᱤᱱᱫᱨᱚ ᱦᱟᱸᱥᱫᱟ᱾ ᱟᱥᱟᱭᱟᱹᱧ ᱥᱟᱱᱟᱢ ᱠᱚ ᱱᱟᱯᱟᱭ ᱨᱮ ᱢᱮᱱᱟᱜ ᱟᱠᱟᱫ ᱯᱮᱭᱟ, ᱛᱚ ᱤᱧ ᱦᱚᱸ ᱱᱚᱝᱠᱟ ᱱᱟᱯᱟᱭ ᱨᱮ ᱢᱮᱱᱟᱜ ᱟᱠᱟᱫᱤᱧᱟ᱾ ᱜᱟᱛᱮ ᱠᱚ, ᱛᱮᱦᱮᱧ ᱟᱵᱚ ᱛᱟᱞᱟᱨᱮ ᱟᱨ ᱢᱤᱫᱴᱟᱝ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱞᱤᱧ ᱦᱮᱡ ᱟᱠᱟᱱᱟ, ᱡᱟᱦᱟᱸ ᱪᱮᱫ ᱱᱚᱰᱮ ᱛᱮᱦᱮᱧ ᱯᱨᱟᱭᱤᱡᱽ ᱦᱟᱸᱜ ᱠᱚ ᱡᱚᱢ ᱦᱚᱪᱚᱭᱮᱫ ᱠᱚᱣᱟ᱾ ᱟᱹᱛᱩ ᱫᱚ ᱦᱟᱸᱜ ᱛᱟᱞᱮ ᱜᱷᱩᱴᱩ᱾ ᱛᱚ ᱱᱚᱜᱼᱚ ᱱᱚᱝᱠᱟ ᱧᱤᱫᱟᱹ ᱯᱨᱳᱜᱨᱟᱢ ᱠᱚ ᱫᱚᱦᱚ ᱦᱩᱭ ᱟᱠᱟᱱ, ᱚᱱᱠᱟ ᱴᱮᱱᱴ ᱠᱚᱠᱚ ᱵᱮᱱᱟᱣ ᱟᱠᱟᱫᱼᱟ᱾ ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱧᱮᱞ ᱢᱟ, ᱟᱨ ᱡᱩᱫᱤ ᱱᱚᱣᱟ ᱪᱮᱱᱮᱞ ᱯᱮ ᱱᱟᱣᱟ ᱮᱱᱠᱷᱟᱱ ᱱᱚᱣᱟ ᱪᱮᱱᱮᱞ ᱛᱟᱵᱚ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱟᱸᱜ ᱞᱤᱧ ᱟᱹᱜᱩ ᱞᱟᱹᱜᱤᱫ ᱦᱟᱸᱜ ᱞᱤᱧ ᱠᱩᱨᱩᱢᱩᱴᱩᱭᱟ᱾ ᱛᱚᱵᱮ ᱫᱮᱞᱟ ᱵᱚᱱ ᱡᱟᱹᱥᱛᱤ ᱵᱟᱝ ᱞᱟᱹᱭ ᱠᱟᱛᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜᱼᱟ᱾ ᱛᱚᱵᱮ ᱱᱚᱜᱼᱚ ᱱᱚᱝᱠᱟ ᱱᱤᱛᱚᱜ ᱡᱚᱢ ᱧᱩ ᱯᱩᱨᱟᱹ ᱪᱟᱹᱞᱩ ᱜᱚᱫ ᱟᱠᱟᱱᱟ᱾ ᱛᱚ ᱱᱚᱰᱮ ᱢᱟᱹᱭ ᱛᱤᱠᱤᱱ ᱦᱟᱸᱜ ᱵᱚᱱ ᱧᱟᱢ ᱟᱠᱟᱫ ᱠᱤᱱᱟ, ᱛᱚ ᱩᱱᱠᱤᱱ ᱜᱮ ᱵᱚᱱ ᱠᱩᱞᱤ ᱠᱤᱱᱟ᱾ ᱟᱪᱪᱷᱟ ᱢᱟᱹᱭ, ᱟᱹᱵᱤᱱᱟᱜ ᱧᱩᱛᱩᱢ ᱫᱚ ᱪᱮᱫ? ᱜᱤᱛᱟ ᱴᱩᱰᱩ᱾ ᱚᱠᱟ ᱠᱷᱚᱱᱟᱜ ᱵᱤᱱ ᱦᱮᱡ ᱟᱠᱟᱱᱟ? ᱪᱩᱱᱰᱟᱹ ᱠᱷᱚᱱ ᱞᱤᱧ ᱦᱮᱡ ᱟᱠᱟᱱᱟ᱾ ᱟᱨ ᱱᱚᱰᱮ ᱫᱚ ᱪᱮᱫ ᱞᱮᱠᱟ ᱯᱮᱲᱟ ᱫᱚ ᱦᱟᱸᱜ? ᱚᱲᱟᱜ᱾ ᱟᱨ ᱡᱚᱢ ᱠᱚᱫᱚ ᱵᱤᱱ ᱡᱚᱢ ᱠᱮᱜᱼᱟ ᱥᱮ ᱵᱟᱝᱟ? ᱦᱳᱭ, ᱡᱚᱢ ᱠᱮᱜᱼᱟ ᱞᱤᱧ᱾ ᱡᱚᱢ ᱠᱮᱜᱼᱟ ᱵᱤᱱ? ᱛᱤᱱᱟᱹᱜ ᱠᱚᱛᱮ ᱵᱤᱱ ᱯᱟᱲᱟᱣ ᱞᱮᱱᱟ? ᱤᱱᱠᱟᱹ ᱜᱮ ᱰᱷᱮᱨ ᱫᱷᱟᱨᱟ ᱜᱮ᱾ ᱟᱨ ᱦᱟᱸᱜ ᱱᱚᱰᱮ ᱪᱮᱫ ᱞᱮᱠᱟ ᱜᱟᱯᱟ ᱤᱥᱠᱩᱞ ᱠᱟᱱᱟ, ᱧᱮᱞ ᱟᱵᱤᱱ ᱪᱮ ᱵᱟᱝᱟ? ᱧᱮᱞ ᱜᱮᱭᱟ ᱞᱤᱧ᱾ ᱟᱨ ᱫᱤᱱᱟᱹᱢ ᱡᱟᱛᱨᱟ ᱫᱚ ᱵᱤᱱ ᱧᱮᱞᱟ ᱪᱮ ᱵᱟᱝᱟ? ᱡᱟᱛᱨᱟ ᱦᱚᱸ ᱤᱥᱠᱩᱞ ᱦᱚᱸ ᱡᱚᱛᱚᱣᱟᱜ ᱜᱮ᱾ ᱧᱮᱞ ᱟᱵᱤᱱ? ᱦᱳᱭ᱾ ᱛᱚᱵᱮ ᱱᱩᱠᱤᱱ ᱢᱟᱹᱭ ᱛᱤᱠᱤᱱ ᱠᱤᱱ ᱛᱟᱦᱮᱸ ᱠᱟᱱᱟ, ᱡᱟᱦᱟᱸ ᱟᱵᱚ ᱞᱟᱹᱜᱤᱫ ᱥᱚᱢᱚᱭ ᱠᱤᱱ ᱮᱢ ᱠᱮᱜᱼᱟ, ᱟᱵᱚ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱱᱚᱜᱼᱚ ᱱᱚᱝᱠᱟ ᱱᱤᱛᱚᱜ ᱡᱚᱢ ᱧᱩ ᱠᱚᱢᱟ ᱥᱟᱹᱨᱫᱤ ᱩᱛᱟᱹᱨ ᱟᱠᱟᱱᱟ᱾ ᱛᱚ ᱱᱚᱰᱮ ᱫᱟᱫᱟ ᱛᱤᱠᱤᱱ ᱦᱟᱸᱜ ᱵᱚᱱ ᱧᱟᱢ ᱟᱠᱟᱫ ᱠᱤᱱᱟ, ᱛᱚ ᱩᱱᱠᱤᱱ ᱜᱮ ᱦᱟᱸᱜ ᱵᱚᱱ ᱠᱩᱞᱤ ᱠᱤᱱᱟ᱾ ᱛᱚ ᱱᱩᱠᱤᱱ ᱫᱟᱫᱟ ᱛᱤᱠᱤᱱ ᱫᱚ ᱯᱟᱞᱮ ᱯᱮ ᱴᱷᱤᱠᱟᱹ ᱟᱠᱟᱫ ᱠᱤᱱ ᱜᱮᱭᱟ, ᱮᱱᱛᱮ ᱨᱮᱦᱚᱸ ᱟᱹᱠᱤᱱᱟᱜ ᱢᱚᱪᱟ ᱠᱷᱚᱱᱟᱜ ᱟᱹᱠᱤᱱᱟᱜ ᱩᱯᱨᱩᱢ ᱵᱚᱱ ᱟᱸᱡᱚᱢᱟ᱾ ᱫᱟᱫᱟ, ᱟᱹᱵᱤᱱᱟᱜ ᱩᱯᱨᱩᱢ ᱞᱟᱹᱭ ᱧᱚᱜ᱾ ᱟᱹᱞᱤᱧᱟᱜ ᱧᱩᱛᱩᱢ ᱫᱚ ᱱᱟᱦᱟᱜ ᱢᱤᱥᱴᱟᱨ ᱫᱮᱵ ᱫᱮᱵᱨᱟᱡᱽ, ᱟᱨ ᱟᱹᱛᱩ ᱫᱚ ᱛᱟᱹᱞᱤᱧ ᱱᱟᱦᱟᱜ ᱱᱚᱰᱮ ᱵᱟᱵᱩᱡᱟᱲᱟ, ᱢᱟᱲᱟᱝ ᱦᱚᱸᱞᱤᱧ ᱞᱟᱹᱭ ᱵᱟᱲᱟ ᱟᱠᱟᱫ ᱟᱹᱞᱤᱧᱟᱜ ᱵᱷᱤᱰᱤᱭᱳ ᱠᱚᱨᱮ᱾ ᱟᱨ ᱛᱮᱦᱮᱧ ᱫᱚ ᱱᱟᱦᱟᱜ ᱱᱚᱰᱮ ᱡᱟᱦᱟᱸ ᱵᱚᱱ ᱦᱮᱡ ᱟᱠᱟᱱᱟ, ᱱᱮᱣᱛᱟ ᱜᱤᱨᱟᱹ ᱠᱚ ᱧᱟᱢ ᱵᱟᱲᱟ ᱠᱟᱛᱮᱫ ᱛᱟᱞᱮ ᱜᱷᱩᱴᱩ ᱟᱹᱛᱩ ᱛᱮ ᱯᱨᱟᱭᱤᱡᱽ ᱡᱤᱞ ᱡᱚᱢ᱾ ᱟᱨ ᱯᱨᱟᱭᱤᱡᱽ ᱡᱤᱞ ᱡᱚᱢ ᱨᱮᱫᱚ ᱱᱟᱦᱟᱜ ᱦᱮᱡ ᱥᱮᱴᱮᱨ ᱟᱠᱟᱱᱟ ᱮᱱᱟᱝ ᱫᱷᱟᱨᱟ ᱨᱮᱜᱮ, ᱟᱨ ᱵᱟᱹᱵᱩ ᱛᱟᱹᱠᱤᱱ ᱜᱮ ᱛᱤᱱ ᱨᱮ ᱠᱤᱱ ᱦᱮᱡ ᱟᱠᱟᱱᱟ᱾ ᱛᱚᱵᱮ ᱫᱟᱫᱟ, ᱡᱚᱢ ᱵᱟᱲᱟ ᱠᱮᱫᱼᱟ ᱪᱮ ᱟᱹᱵᱤᱱ ᱱᱚᱣᱟ ᱜᱮ? ᱟᱫᱚ ᱱᱟᱦᱟᱜ ᱱᱤᱛᱚᱜ ᱦᱩᱭᱩᱜ ᱞᱟᱹᱜᱤᱫ, ᱟᱨ ᱪᱤᱠᱟᱹᱛᱮ ᱟᱵᱚ ᱢᱟ ᱠᱟᱹᱴᱤᱡ ᱵᱤᱡᱤ ᱨᱮᱵᱚᱱ ᱛᱟᱦᱮᱸ ᱠᱟᱱᱟ ᱠᱮᱢᱨᱟ ᱨᱮ, ᱛᱚ ᱡᱚᱢ ᱱᱟᱦᱟᱜ ᱱᱚᱛᱮ ᱨᱮ ᱩᱱᱠᱩ ᱫᱟᱫᱟ ᱛᱟᱠᱚ ᱠᱚ ᱢᱮᱱᱟᱜ ᱠᱚᱣᱟ, ᱩᱱᱠᱩ ᱴᱷᱮᱱ ᱡᱚᱢ ᱦᱩᱭᱩᱜᱼᱟ᱾ ᱛᱚ ᱱᱚᱝᱠᱟ ᱫᱚ ᱦᱟᱸᱜ ᱫᱟᱫᱟ, ᱟᱨ ᱚᱠᱟ ᱠᱚᱨᱮ ᱯᱨᱟᱭᱤᱡᱽ ᱡᱚᱢ ᱫᱚ ᱦᱟᱸᱜ ᱵᱤᱱ ᱪᱟᱞᱟᱣ ᱟᱠᱟᱱᱟ ᱦᱟᱸᱜ? ᱱᱚᱝᱠᱟ ᱫᱚ ᱱᱟᱦᱟᱜ ᱨᱤᱥᱮᱱᱴᱞᱤ ᱞᱤᱧ ᱪᱟᱞᱟᱣ ᱞᱮᱱᱟ ᱞᱤᱯᱤ ᱜᱷᱩᱴᱩ, ᱡᱟᱦᱟᱸ ᱪᱮ ᱥᱤᱝᱜᱩ ᱢᱟᱨᱰᱤ ᱛᱟᱹᱠᱤᱱ ᱟᱹᱛᱩ ᱠᱟᱱᱟ ᱚᱱᱟ ᱫᱚ, ᱟᱫᱚ ᱚᱸᱰᱮ ᱵᱚᱱ ᱪᱟᱞᱟᱣ ᱞᱮᱱᱟ᱾ ᱟᱨ ᱚᱸᱰᱮ ᱱᱟᱦᱟᱜ ᱯᱷᱟᱥᱴ ᱫᱚ ᱟᱨ ᱥᱮᱠᱮᱱᱰ ᱫᱚ ᱱᱟᱦᱟᱜ ᱱᱚᱰᱮ ᱠᱟᱱᱟ᱾ ᱚᱸᱰᱮ ᱟᱨ ᱞᱤᱯᱤ ᱜᱷᱩᱴᱩ ᱟᱨ ᱱᱚᱰᱮ ᱡᱟᱦᱟᱸ ᱞᱮᱠᱟ, ᱢᱟᱱᱮ ᱯᱷᱚᱨᱚᱠ ᱪᱮᱫ ᱞᱮᱠᱟ ᱵᱩᱡᱷᱟᱹᱜ ᱠᱟᱱᱟ? ᱯᱷᱚᱨᱚᱠ ᱫᱚ ᱥᱮᱢ ᱫᱷᱟᱨᱟ ᱜᱮ ᱵᱩᱡᱷᱟᱹᱜ ᱠᱟᱱᱟ᱾ ᱟᱫᱚ ᱚᱸᱰᱮ ᱫᱚ ᱪᱮᱫ ᱞᱮᱠᱟᱭᱮᱱᱟ, ᱫᱟᱜ ᱠᱮᱜᱼᱟᱭ ᱴᱷᱤᱠ, ᱡᱚᱢ ᱵᱮᱲᱟ ᱨᱮᱜᱮ ᱫᱟᱜ ᱠᱮᱜᱼᱟᱭ ᱛᱚ, ᱵᱟᱠᱷᱟᱱ ᱫᱚ ᱴᱷᱤᱠ ᱜᱮᱭᱟ᱾ ᱱᱚᱰᱮ ᱫᱚ ᱟᱫᱚ ᱵᱟᱭ ᱫᱟᱜ ᱟᱠᱟᱫᱼᱟ, ᱨᱤᱢᱤᱞ ᱠᱚ ᱴᱷᱤᱠ ᱜᱮᱭᱟ, ᱯᱟᱜᱚ ᱴᱷᱤᱠ ᱜᱮᱭᱟ, ᱱᱚᱰᱮ ᱫᱚ ᱟᱫᱚ ᱴᱷᱤᱠ ᱜᱮᱭᱟ᱾ ᱟᱫᱚ ᱦᱟᱸᱰᱮ ᱱᱚᱰᱮ ᱟᱨ ᱫᱷᱤᱱᱟᱹᱝ ᱡᱟᱛᱨᱟ ᱢᱮᱱᱟᱜᱼᱟ, ᱛᱚ ᱡᱟᱛᱨᱟ ᱫᱚ ᱵᱤᱱ ᱧᱮᱞᱟ ᱪᱮ ᱵᱟᱝᱟ? ᱡᱟᱛᱨᱟ ᱚᱱᱟ ᱜᱮᱛᱚ ᱵᱟᱹᱞᱤᱧ ᱧᱮᱞ ᱜᱚᱫᱟ ᱯᱟᱞᱮᱱ, ᱪᱤᱠᱟᱹᱛᱮ ᱟᱨᱚ ᱱᱤᱛᱚᱜ ᱧᱤᱫᱟᱹ ᱯᱨᱳᱜᱨᱟᱢ ᱟᱨ ᱢᱤᱫᱴᱟᱝ ᱡᱟᱭᱜᱟ ᱨᱮ ᱢᱮᱱᱟᱜᱼᱟ, ᱛᱚ ᱚᱸᱰᱮ ᱥᱮᱱ ᱦᱩᱭᱩᱜᱼᱟ ᱱᱟᱦᱟᱜ, ᱞᱟᱜᱽᱬᱮ ᱮᱱᱮᱡ ᱢᱮᱱᱟᱜᱼᱟ᱾ ᱚᱱᱠᱟ ᱟᱵᱚ ᱢᱟ ᱡᱟᱛᱨᱟ ᱵᱚᱱ ᱧᱮᱞ ᱠᱷᱟᱱ ᱢᱟ ᱟᱨᱦᱚᱸ ᱫᱷᱤᱱᱟᱹᱝ ᱵᱟᱵᱚᱱ ᱮᱴᱮᱱᱰ ᱫᱟᱲᱮᱭᱟᱜᱼᱟ, ᱛᱚ ᱚᱱᱟ ᱠᱷᱟᱹᱛᱤᱨ ᱱᱟᱦᱟᱜ ᱵᱟᱹᱞᱤᱧ ᱧᱮᱞ ᱜᱚᱫᱮᱜᱼᱟ᱾ ᱟᱨ ᱱᱚᱝᱠᱟ ᱜᱟᱯᱟ ᱦᱟᱸᱜ ᱥᱯᱳᱨᱴ ᱢᱮᱱᱟᱜᱼᱟ, ᱛᱚ ᱚᱸᱰᱮ ᱵᱤᱱ ᱥᱮᱴᱮᱨᱚᱜᱼᱟ ᱪᱮ ᱵᱟᱝᱟ? ᱦᱚᱸ, ᱜᱟᱯᱟ ᱥᱮᱴᱮᱨ ᱦᱩᱭᱩᱜᱼᱟ, ᱥᱮᱴᱮᱨ ᱦᱩᱭᱩᱜᱼᱟ, ᱤᱱᱟᱹ ᱛᱮᱫᱚ ᱜᱟᱯᱟ ᱫᱚ ᱥᱮᱴᱮᱨ ᱦᱩᱭᱩᱜᱼᱟ ᱱᱟᱦᱟᱜ᱾ ᱵᱟᱹᱠᱤ ᱧᱤᱫᱟᱹ ᱡᱟᱦᱟᱱᱟᱜ ᱛᱟᱦᱮᱸ ᱠᱟᱱᱟ ᱚᱱᱟ ᱡᱟᱛᱨᱟ, ᱡᱟᱛᱨᱟ ᱫᱚ ᱵᱟᱹᱞᱤᱧ ᱧᱮᱞ ᱫᱟᱲᱮᱭᱟᱜᱼᱟ᱾ ᱥᱚᱢᱚᱭ ᱠᱤᱱ ᱮᱢ ᱠᱮᱜᱼᱟ, ᱛᱚ ᱚᱱᱟ ᱞᱟᱹᱜᱤᱫ ᱟᱵᱚ ᱯᱟᱦᱴᱟ ᱥᱮᱫ ᱠᱷᱚᱱ ᱟᱹᱰᱤ ᱟᱹᱰᱤ ᱟᱭᱢᱟ ᱥᱟᱨᱦᱟᱣ᱾ ᱫᱟᱫᱟ, ᱢᱩᱪᱟᱹᱫ ᱨᱮ ᱛᱚᱵᱮ ᱡᱚᱦᱟᱨ᱾ ᱡᱚᱦᱟᱨ ᱜᱮ᱾ ᱟᱨ ᱵᱟᱹᱵᱩ ᱛᱤᱠᱤᱱᱟᱜ ᱪᱮᱱᱮᱞ ᱚᱱᱟ ᱡᱟᱦᱟᱸ ᱠᱚ ᱱᱚᱜᱼᱚ ᱱᱚᱝᱠᱟᱱᱟᱜ ᱵᱟᱹᱵᱩ ᱛᱤᱠᱤᱱᱟᱜ ᱦᱚᱸ ᱡᱟᱦᱟᱸ ᱪᱮ ᱱᱤᱛᱚᱜ ᱠᱤᱱ ᱪᱷᱩᱴᱟᱹᱣ ᱠᱟᱱᱟ ᱠᱩᱨᱩᱢᱩᱴᱩ, ᱟᱫᱚ ᱱᱩᱠᱤᱱ ᱢᱟ ᱥᱟᱯᱳᱨᱴ ᱠᱤᱱ ᱯᱮ ᱛᱟᱵᱚᱱ᱾ ᱟᱨ ᱟᱹᱠᱤᱱᱟᱜ ᱪᱮᱱᱮᱞ ᱨᱮᱦᱚᱸ ᱱᱤᱛᱚᱜ ᱫᱚ ᱱᱟᱦᱟᱜ ᱢᱟᱱᱮ ᱡᱟᱦᱟᱸ ᱛᱤᱱᱟᱹᱜ ᱟᱜᱟᱢᱤ ᱨᱮ ᱦᱤᱡᱩᱜ ᱠᱟᱱᱟ ᱡᱟᱦᱟᱸ ᱯᱨᱳᱜᱨᱟᱢ ᱵᱷᱤᱰᱤᱭᱳ ᱜᱮ ᱡᱚᱛᱚ ᱠᱤᱱ ᱟᱴᱮᱱᱰᱟ ᱱᱟᱦᱟᱜ ᱠᱤᱱ, ᱟᱨ ᱥᱟᱯᱳᱨᱴ ᱠᱤᱱ ᱯᱮ ᱛᱟᱵᱚᱱ, ᱡᱚᱛᱚ ᱜᱮ ᱥᱟᱯᱳᱨᱴ ᱫᱚ ᱫᱚᱨᱠᱟᱨ ᱠᱟᱱ ᱜᱮᱭᱟ᱾ ᱟᱨ ᱪᱮᱫ ᱞᱤᱧ ᱢᱮᱱᱟ, ᱵᱟᱹᱵᱩ ᱛᱤᱠᱤᱱᱟᱜ ᱵᱟᱫ ᱵᱟᱹᱠᱤ ᱫᱚ ᱟᱹᱠᱤᱱᱟᱜ ᱵᱷᱤᱰᱤᱭᱳ ᱨᱮᱠᱤᱱ ᱞᱟᱹᱭ ᱟᱵᱚᱱᱟ᱾ ᱧᱟᱢ ᱟᱠᱟᱫᱟ, ᱛᱚ ᱩᱱᱤ ᱜᱮ ᱠᱩᱞᱤᱭᱟ ᱚᱠᱟ ᱠᱷᱚᱱ ᱦᱮᱡ ᱟᱠᱟᱱᱟ᱾ ᱫᱟᱫᱟ, ᱟᱹᱵᱤᱱ ᱚᱠᱟ ᱠᱷᱚᱱ ᱵᱤᱱ? ᱟᱹᱞᱤᱧ ᱦᱟᱱᱟ ᱠᱚᱨᱚᱧᱡᱤᱭᱟᱹ ᱥᱮᱱ ᱠᱷᱚᱱ ᱞᱤᱧ ᱦᱮᱡ ᱟᱠᱟᱱᱟ, ᱟᱹᱰᱤ ᱥᱟᱺᱜᱤᱧ ᱠᱷᱚᱱ᱾ ᱧᱩᱛᱩᱢ ᱫᱚ ᱛᱟᱵᱤᱱ ᱪᱮᱫ ᱦᱟᱸᱜ? ᱟᱹᱞᱤᱧ ᱧᱩᱛᱩᱢ ᱦᱩᱭᱩᱜ ᱠᱟᱱᱟ ᱥᱤᱫᱷᱟᱨᱛᱷ᱾ ᱟᱨ ᱡᱚᱢ ᱵᱟᱲᱟ ᱦᱩᱭ ᱠᱮᱫ? ᱦᱚᱸ, ᱡᱚᱢ ᱵᱟᱲᱟ ᱠᱚ ᱦᱩᱭᱮᱱᱟ᱾ ᱟᱨ ᱡᱚᱛᱚᱣᱟᱜ ᱜᱮ ᱴᱷᱤᱠ ᱴᱷᱟᱠ ᱜᱮᱭᱟ᱾ ᱵᱟᱹᱦᱩ ᱠᱚᱦᱚᱸ ᱞᱮ ᱪᱤᱭᱟᱹ ᱵᱟᱲᱟ ᱟᱠᱟᱫ ᱠᱚᱣᱟ᱾ ᱟᱫᱚ ᱡᱩᱫᱤ ᱠᱚ ᱮᱢᱚᱜ ᱠᱷᱟᱱ ᱢᱟ ᱤᱫᱤ ᱛᱚᱨᱟ ᱦᱩᱭᱩᱜᱼᱟ᱾ ᱱᱤᱦᱟᱹᱛ ᱚᱱᱟ ᱫᱚ ᱡᱩᱫᱤ ᱠᱩᱥᱤ ᱵᱟᱹᱥᱤ ᱠᱷᱟᱱ ᱫᱚ ᱤᱫᱤ ᱦᱩᱭᱩᱜᱼᱟ᱾ ᱦᱳᱭ, ᱚᱱᱟ ᱜᱮ ᱱᱟᱦᱟᱜ, ᱠᱩᱥᱤ ᱵᱟᱹᱥᱤ ᱠᱷᱟᱱ ᱫᱚ ᱱᱤᱦᱟᱹᱛ ᱤᱫᱤ ᱛᱚᱨᱟ ᱦᱩᱭᱩᱜ ᱜᱮᱭᱟ᱾ ᱟᱫᱚ ᱥᱮᱬᱟ ᱫᱚ ᱦᱮᱡ ᱟᱠᱟᱱᱟ, ᱢᱮᱱᱮᱫᱼᱟ ᱞᱤᱧ, ᱟᱹᱰᱤ ᱵᱩᱨᱩ ᱵᱷᱤᱛᱤᱨ ᱡᱟᱭᱜᱟ ᱠᱟᱱᱟ᱾ ᱡᱮᱦᱮᱛᱩ ᱟᱞᱮ ᱱᱟᱣᱟ ᱱᱟᱣᱟ ᱫᱷᱟᱨᱟ ᱜᱮᱞᱮ ᱦᱮᱡ ᱟᱠᱟᱱᱟ ᱱᱚᱣᱟ ᱮᱨᱤᱭᱟ ᱦᱚᱸ᱾ ᱟᱨ ᱵᱟᱹᱦᱩ ᱠᱚᱦᱚᱸ ᱧᱮᱞ ᱛᱤᱭᱟᱹ ᱵᱟᱲᱟ ᱧᱚᱜ ᱟᱠᱟᱫ ᱠᱚᱣᱟ᱾ ᱟᱨ ᱫᱟᱫᱟ, ᱛᱮᱦᱮᱧᱟᱜ ᱡᱟᱛᱨᱟ ᱵᱤᱱ ᱧᱮᱞᱟ ᱪᱮ ᱵᱟᱝᱟ? ᱡᱟᱛᱨᱟ ᱫᱟᱫᱟ ᱧᱮᱞ ᱦᱩᱭᱩᱜᱼᱟ ᱱᱤᱦᱟᱹᱛᱤ᱾ ᱪᱮᱫ ᱡᱟᱛᱨᱟ ᱠᱚ ᱟᱹᱜᱩ ᱠᱟᱜᱼᱟ, ᱵᱟᱲᱟᱭ ᱵᱤᱱ ᱥᱮ ᱵᱟᱝ? ᱚᱱᱟ ᱢᱟ ᱵᱟᱞᱮ ᱵᱟᱲᱟᱭᱟ ᱪᱮᱫ ᱡᱟᱛᱨᱟ ᱦᱮᱡ ᱟᱠᱟᱱᱟ, ᱠᱤᱱᱛᱩ ᱡᱟᱛᱨᱟᱭᱟ ᱠᱚ ᱢᱮᱱᱛᱮ ᱞᱮ ᱵᱟᱲᱟᱭᱟ, ᱮᱱᱠᱷᱟᱱ ᱧᱮᱞ ᱠᱟᱛᱮ ᱜᱮᱞᱮ ᱨᱩᱣᱟᱹᱲᱟ᱾ ᱦᱮᱡ ᱟᱠᱟᱱᱟᱞᱮ ᱡᱮ᱾ ᱛᱚ ᱫᱟᱫᱟ ᱛᱤᱠᱤᱱ ᱦᱟᱸᱜ ᱡᱟ ᱥᱚᱢᱚᱭ ᱟᱵᱚ ᱞᱟᱹᱜᱤᱫ ᱠᱤᱱ ᱮᱢ ᱠᱮᱜᱼᱟ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱡᱚᱦᱟᱨ ᱜᱮ ᱫᱟᱫᱟ᱾ ᱡᱚᱦᱟᱨ ᱜᱮ, ᱡᱚᱦᱟᱨ ᱜᱮ᱾ ᱦᱮᱸ? ᱪᱮᱫ ᱵᱤᱱ ᱢᱮᱱᱮᱜᱼᱟ? ᱡᱚᱦᱟᱨ ᱜᱮ ᱵᱚᱭᱦᱟ᱾ ᱡᱚᱦᱟᱨ, ᱡᱚᱦᱟᱨ, ᱡᱚᱦᱟᱨ᱾ ᱚᱠᱟ ᱠᱷᱚᱱ ᱵᱤᱱ ᱦᱮᱡ ᱟᱠᱟᱱᱟ ᱦᱟᱸᱜ? ᱟᱹᱞᱤᱧ ᱫᱚ ᱥᱚᱥᱚ ᱵᱟᱜᱟᱱ ᱠᱷᱚᱱ᱾ ᱟᱪᱪᱷᱟ, ᱱᱤᱛᱚᱜ ᱡᱩᱫᱤ ᱱᱚᱰᱮ ᱡᱟᱦᱟᱸᱭ ᱢᱤᱫᱴᱤᱡ ᱯᱮᱲᱟ ᱠᱩᱲᱤ I love you ᱢᱮᱛᱟ ᱵᱤᱱᱟ, ᱩᱱᱤ ᱟᱹᱵᱤᱱ ᱵᱤᱱ ᱟᱠᱥᱮᱯᱮᱭᱟ ᱪᱮ ᱵᱟᱝᱟ? ᱢᱚᱴᱷᱮ ᱵᱟᱝᱟ᱾ ᱪᱮᱫ ᱞᱮᱠᱟ ᱨᱮ? ᱴᱟᱴᱠᱟᱭ ᱢᱮᱛᱟᱞᱤᱧᱟ ᱚᱸᱰᱮ ᱫᱚ, ᱩᱱᱤ ᱫᱚ ᱠᱟᱱᱟ, ᱟᱹᱞᱤᱧ ᱫᱚ, ᱩᱱᱤ ᱫᱚ ᱮᱠ ᱱᱚᱢᱵᱚᱨ ᱪᱤᱞᱤ ᱠᱟᱱᱟ? ᱪᱤᱞᱤ ᱵᱤᱱ ᱢᱚᱱᱮᱭᱮ ᱠᱟᱱᱟ? ᱵᱤᱫᱷᱟᱹᱭ᱾